ᱚᱠᱟ ᱥᱮᱫ ᱮᱢ ᱥᱩᱨᱩᱜᱼᱟ? ᱚᱱᱛᱮ ᱡᱩᱫᱤ ᱢᱮᱱᱟᱜ ᱥᱮᱫ᱾ ᱢᱟ, ᱪᱤᱭᱟᱨᱥ᱾ ᱪᱤᱭᱟᱨᱥ᱾ ᱴᱷᱤᱠ ᱜᱮᱭᱟ, ᱦᱚᱲᱢᱚ ᱴᱷᱟᱱᱰᱟ ᱞᱮ ᱧᱩᱭᱮᱫᱟ᱾ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱟᱯᱮ ᱥᱟᱱᱟᱢ ᱠᱚ ᱪᱮᱫ ᱞᱮᱠᱟ ᱢᱮᱱᱟᱜ ᱯᱮ ᱛᱟᱵᱚᱱᱟ? ᱟᱹᱞᱤᱧ ᱦᱚᱸ ᱢᱚᱡᱽ ᱱᱟᱯᱟᱭ ᱜᱮ ᱢᱮᱱᱟᱜ ᱞᱤᱧᱟ᱾ ᱟᱨ ᱱᱤᱛᱚᱜ ᱚᱠᱟ ᱛᱮᱞᱟᱝ ᱢᱚᱦᱰᱟᱣ ᱠᱟᱱᱟ ᱦᱚ? ᱵᱟᱡᱟᱨ ᱛᱮ᱾ ᱵᱟᱡᱟᱨ ᱛᱮ? ᱴᱷᱤᱠ ᱜᱮᱭᱟ, ᱪᱮᱫ ᱵᱟᱡᱟᱨ ᱦᱚᱸ ᱵᱟᱭ ᱧᱮᱞ ᱠᱟᱫᱟ, ᱠᱷᱟᱹᱞᱤ ᱢᱮᱱᱫᱟ ᱵᱟᱡᱟᱨ ᱛᱮ᱾ ᱟᱫᱚ ᱱᱤᱛᱚᱜ ᱪᱮᱫ ᱥᱟᱢᱟᱱ ᱦᱚᱸ ᱵᱟᱹᱱᱩᱜ ᱛᱟᱹᱞᱤᱧᱟ, ᱴᱷᱤᱠ ᱜᱮᱭᱟ, ᱨᱟᱥᱚᱱ, ᱫᱟᱠᱟ ᱩᱛᱩᱭ ᱞᱟᱹᱜᱤᱫ ᱪᱮᱫ ᱦᱚᱸ ᱵᱟᱹᱱᱩᱜᱼᱟ ᱥᱟᱢᱟᱱ, ᱟᱨ ᱰᱮᱠᱪᱤ ᱯᱚᱠᱪᱤ ᱠᱚᱦᱚᱸ ᱪᱮᱫ ᱦᱚᱸ ᱵᱟᱹᱱᱩᱜᱼᱟ, ᱴᱷᱤᱠ ᱜᱮᱭᱟ, ᱰᱮᱠᱪᱤ ᱠᱟᱨᱟ ᱠᱚᱦᱚᱸ ᱪᱮᱫ ᱦᱚᱸ ᱵᱟᱹᱱᱩᱜᱼᱟ᱾ ᱟᱫᱚ ᱚᱱᱟ ᱠᱚᱜᱮ ᱵᱚᱱ ᱦᱟᱛᱟᱣ ᱟᱹᱜᱩᱭᱟ᱾ ᱟᱫᱚ ᱱᱚᱣᱟ ᱧᱮᱞ ᱛᱟᱵᱚᱱ ᱯᱮ, ᱛᱤᱱᱟᱹᱜ ᱪᱮᱛᱟᱱ ᱠᱷᱚᱱ ᱜᱮ ᱞᱤᱧ ᱨᱟᱠᱟᱵ ᱦᱮᱡ ᱟᱠᱟᱱᱟ, ᱴᱷᱤᱠ ᱜᱮᱭᱟ, ᱟᱨᱦᱚᱸ ᱞᱤᱧ ᱪᱟᱞᱟᱜ ᱛᱮᱜᱮ ᱦᱮᱱᱟᱜ ᱞᱤᱧᱟ᱾ ᱟᱫᱚ ᱫᱮᱞᱟ ᱥᱟᱱᱟᱢ ᱥᱟᱢᱟᱱ ᱵᱚᱱ ᱦᱟᱛᱟᱣ ᱟᱹᱜᱩᱭᱟ, ᱪᱮᱫ ᱠᱚᱞᱤᱧ ᱦᱟᱛᱟᱣ ᱟᱹᱜᱩᱭᱮᱫᱟ᱾ ᱟᱫᱚ ᱥᱟᱱᱟᱢ ᱥᱟᱢᱟᱱ ᱦᱟᱛᱟᱣ ᱟᱹᱜᱩ ᱠᱟᱛᱮ ᱟᱯᱮ ᱠᱚᱞᱤᱧ ᱩᱫᱩᱜ ᱟᱯᱮᱭᱟ, ᱴᱷᱤᱠ ᱜᱮᱭᱟ᱾ ᱟᱫᱚ ᱫᱮᱞᱟ ᱢᱤᱫ ᱜᱷᱟᱹᱲᱤ ᱵᱟᱫᱽ ᱨᱮ ᱵᱟᱡᱟᱨ ᱠᱟᱛᱮ ᱵᱚᱱ ᱧᱟᱯᱟᱢᱚᱜᱼᱟ ᱦᱟᱸᱜ᱾ ᱟᱨ ᱯᱷᱟᱭᱱᱟᱞᱤ ᱜᱟᱛᱮ ᱠᱚ, ᱟᱹᱞᱤᱧ ᱵᱟᱡᱟᱨ ᱠᱷᱚᱡ ᱞᱤᱧ ᱦᱮᱡ ᱮᱱᱟ, ᱴᱷᱤᱠ ᱜᱮᱭᱟ᱾ ᱟᱨ ᱧᱮᱞ ᱛᱟᱵᱚᱱ ᱯᱮ ᱛᱤᱱᱟᱹᱜ ᱜᱟᱡᱟᱲ ᱟᱨ ᱛᱤᱱᱟᱹᱜ ᱫᱟᱲᱟᱝ ᱞᱤᱧ ᱯᱷᱮᱰᱚᱜ ᱠᱟᱱᱟ, ᱧᱮᱞ ᱛᱟᱵᱚᱱ ᱯᱮ᱾ ᱵᱟᱯᱨᱮ, ᱵᱟᱯᱨᱮ, ᱫᱮᱡᱚᱜ ᱥᱚᱢᱚᱭ ᱫᱚ ᱟᱹᱰᱤ ᱢᱩᱥᱠᱤᱞ ᱜᱮ ᱟᱹᱭᱠᱟᱹᱜᱼᱟ, ᱟᱨ ᱯᱷᱮᱰᱚᱜ ᱥᱚᱢᱚᱭ ᱫᱚ ᱟᱞᱜᱟ ᱜᱮ᱾ ᱟᱫᱚ ᱟᱞᱜᱟ ᱜᱮ, ᱟᱹᱰᱤ ᱟᱞᱜᱟ᱾ ᱟᱹᱰᱤ ᱟᱞᱜᱟ᱾ ᱚᱠᱟ ᱥᱮᱫ ᱮᱢ ᱥᱩᱨᱩᱜᱼᱟ? ᱚᱱᱛᱮ ᱡᱩᱫᱤ ᱢᱮᱱᱟᱜ ᱥᱮᱫ᱾ ᱟᱨ ᱜᱟᱛᱮ ᱠᱚ, ᱧᱮᱞ ᱛᱟᱵᱚᱱ ᱯᱮ, ᱱᱚᱜᱼᱚᱭ ᱛᱟᱹᱞᱤᱧ ᱥᱟᱢᱟᱱ, ᱴᱷᱤᱠ ᱜᱮᱭᱟ᱾ ᱟᱨ ᱡᱤᱨᱟᱹᱣ ᱠᱟᱱᱟᱞᱤᱧ᱾ ᱟᱨ ᱦᱟᱱᱮ ᱦᱟᱱᱛᱮ ᱚᱲᱟᱜ ᱢᱮᱱᱟᱜᱼᱟ, ᱦᱟᱱᱮ ᱞᱟᱛᱟᱨ, ᱟᱹᱰᱤ ᱞᱟᱛᱟᱨ ᱨᱮ, ᱧᱮᱞ ᱛᱟᱵᱚᱱ ᱯᱮ᱾ ᱴᱷᱤᱠ ᱜᱮᱭᱟ, ᱟᱨ ᱱᱚᱜᱼᱚ ᱱᱚᱝᱠᱟ ᱛᱮᱞᱤᱧ ᱪᱟᱞᱟᱜ ᱠᱟᱱᱟ ᱚᱲᱟᱜ, ᱚᱱᱠᱟ ᱛᱮᱞᱤᱧ ᱪᱟᱞᱟᱜ ᱠᱟᱱᱟ ᱨᱩᱢ ᱛᱮ, ᱴᱷᱤᱠ ᱜᱮᱭᱟ᱾ ᱛᱚᱵᱮ ᱜᱟᱛᱮ ᱠᱚ, ᱚᱲᱟᱜ ᱞᱤᱧ ᱥᱮᱴᱮᱨ ᱮᱱᱟ ᱟᱨ ᱥᱤᱛᱩᱝ ᱠᱟᱱ ᱛᱟᱦᱮᱱᱟ, ᱟᱫᱚ ᱚᱱᱟ ᱤᱭᱟᱹᱛᱮ ᱛᱷᱚᱲᱟ ᱜᱟᱱ ᱥᱯᱨᱟᱭᱤᱴ ᱧᱩᱭ ᱦᱩᱭᱩᱜ ᱠᱟᱱᱟ, ᱴᱷᱤᱠ ᱜᱮᱭᱟ, ᱜᱤᱞᱟᱹᱥ ᱨᱮ᱾ ᱟᱫᱚ ᱢᱟ, ᱪᱤᱭᱟᱨᱥ᱾ ᱪᱤᱭᱟᱨᱥ᱾ ᱴᱷᱤᱠ ᱜᱮᱭᱟ, ᱦᱚᱲᱢᱚ ᱴᱷᱟᱱᱰᱟ ᱞᱤᱧ ᱧᱩᱭᱮᱫᱟ᱾ ᱧᱩᱭ ᱢᱮ᱾ ᱧᱩᱭᱮᱫ ᱠᱟᱱ ᱜᱮᱪᱚ᱾ ᱴᱷᱤᱠ ᱜᱮᱭᱟ ᱜᱟᱛᱮ ᱠᱚ, ᱛᱤᱱᱟᱹᱜ ᱥᱟᱢᱟᱱ ᱞᱤᱧ ᱟᱹᱜᱩ ᱟᱠᱟᱫᱼᱟ, ᱴᱷᱤᱠ ᱜᱮᱭᱟ, ᱚᱱᱟ ᱢᱤᱫ ᱜᱷᱟᱹᱲᱤ ᱵᱟᱫᱽ ᱨᱮᱞᱤᱧ ᱩᱫᱩᱜ ᱟᱯᱮᱭᱟ ᱦᱟᱸᱜ, ᱪᱮᱫ ᱪᱮᱫ ᱥᱟᱢᱟᱱ ᱞᱤᱧ ᱟᱹᱜᱩ ᱟᱠᱟᱫᱟ, ᱴᱷᱤᱠ ᱜᱮᱭᱟ᱾ ᱟᱨ ᱞᱟᱹᱭ ᱟᱯᱮᱭᱟᱞᱤᱧ ᱚᱱᱟ ᱛᱤᱱᱟᱹᱜ, ᱚᱠᱟ ᱥᱟᱢᱟᱱᱤᱧ ᱦᱟᱛᱟᱣ ᱟᱠᱟᱫᱟ, ᱛᱤᱱᱟᱹᱜ ᱫᱟᱢ ᱛᱮᱞᱤᱧ ᱦᱟᱛᱟᱣ ᱠᱮᱫᱟ, ᱴᱷᱤᱠ ᱜᱮᱭᱟ, ᱛᱤᱱᱟᱹᱜ ᱠᱷᱚᱨᱪᱟ ᱞᱟᱜᱟᱣᱟᱫ ᱞᱤᱧᱟ᱾ ᱛᱚᱵᱮ ᱜᱟᱛᱮ ᱠᱚ ᱟᱨ ᱵᱚᱭᱦᱟ ᱠᱚ, ᱥᱟᱢᱟᱱ ᱟᱹᱜᱩ ᱦᱩᱭᱱᱟ, ᱟᱭᱢᱟ ᱞᱮᱠᱟᱱᱟᱜ ᱥᱟᱢᱟᱱ ᱢᱮᱱᱟᱜᱼᱟ᱾ ᱟᱨ ᱢᱟᱥᱮ ᱩᱫᱩᱜ ᱠᱚᱢᱮ᱾ ᱱᱚᱣᱟ ᱫᱚ ᱫᱟᱠᱟ ᱤᱫᱤ ᱞᱟᱹᱜᱤᱫ ᱠᱟᱹᱢᱤ ᱥᱮᱫ, ᱴᱷᱤᱠ ᱜᱮᱭᱟ? ᱤᱧᱟᱹᱜ ᱫᱚ ᱱᱚᱣᱟ, ᱤᱧᱟᱹᱜ ᱫᱚ ᱞᱟᱹᱴᱩ, ᱟᱹᱰᱤ ᱠᱟᱡᱟᱠ ᱤᱧ ᱡᱚᱢ ᱫᱟᱲᱮᱭᱟᱜᱼᱟ, ᱚᱱᱟᱛᱮ ᱞᱟᱹᱴᱩᱣᱟᱜ᱾ ᱤᱱᱟᱹ ᱠᱟᱛᱮ ᱱᱚᱜᱼᱚᱭ ᱵᱟᱹᱴᱤ ᱦᱚᱯᱚᱱ ᱵᱟᱨᱭᱟ, ᱟᱨ ᱛᱷᱟᱹᱨᱤ ᱵᱟᱨᱭᱟ, ᱟᱨ ᱜᱤᱞᱟᱹᱥ ᱢᱤᱫᱴᱮᱡ᱾ ᱜᱤᱞᱟᱹᱥ ᱠᱟᱱᱟ᱾ ᱪᱮᱫ ᱠᱟᱱᱟ? ᱵᱚᱛᱚᱞ ᱠᱟᱱᱟ, ᱴᱷᱤᱠ ᱜᱮᱭᱟ, ᱢᱤᱫᱴᱮᱡ᱾ ᱦᱚᱸᱜᱼᱚᱭ, ᱴᱷᱤᱠ ᱜᱮᱭᱟ᱾ ᱜᱷᱟᱥᱟᱣᱟᱜ, ᱥᱚᱨᱚᱯ᱾ ᱟᱨ ᱱᱚᱣᱟ ᱛᱮᱫᱚ ᱞᱤᱧ ᱪᱟᱹᱠᱩ ᱠᱚᱣᱟ᱾ ᱟᱨ ᱪᱟᱹᱠᱩ᱾ ᱪᱮᱫ? ᱚᱱᱟ ᱫᱚ ᱠᱚᱞᱜᱮᱴ ᱵᱨᱟᱥ᱾ ᱱᱤᱭᱟᱹ ᱫᱚ ᱯᱷᱟᱭᱵᱟᱨ ᱜᱤᱞᱟᱹᱥ᱾ ᱠᱚᱞᱜᱮᱴ ᱵᱨᱟᱥ ᱦᱟᱛᱟᱨᱟᱜ ᱠᱚ᱾ ᱦᱚᱸᱜᱼᱚᱭ ᱚᱱᱟ, ᱦᱳᱭ, ᱦᱚᱸᱜᱼᱚᱭ᱾ ᱦᱚᱸᱜᱼᱚᱭ ᱢᱤᱫᱴᱮᱡ ᱵᱟᱹᱞᱴᱤ᱾ ᱵᱟᱨᱭᱟ ᱠᱟᱹᱲᱪᱩ᱾ ᱦᱮᱸ᱾ ᱟᱨ ᱢᱤᱫᱴᱮᱡ ᱞᱩᱭᱦᱟᱹ᱾ ᱱᱚᱛᱮᱱᱟᱜ ᱞᱩᱭᱦᱟᱹ ᱫᱚ ᱵᱚᱭᱦᱟ ᱠᱚ ᱟᱹᱰᱤ ᱡᱩᱫᱟᱹ ᱜᱮᱭᱟ, ᱴᱷᱤᱠ ᱜᱮᱭᱟ᱾ ᱟᱨ ᱞᱟᱸᱫᱟ ᱦᱚᱸ ᱥᱟᱱᱟᱣᱟ, ᱵᱟᱝ ᱦᱚᱸ᱾ ᱱᱚᱜᱼᱚᱭ ᱰᱷᱟᱠᱠᱟᱱ᱾ ᱱᱚᱜᱼᱚᱭ ᱰᱮᱠᱪᱤ᱾ ᱰᱮᱠᱪᱤ ᱧᱮᱞ ᱛᱟᱵᱚᱱ ᱯᱮ᱾ ᱰᱮᱠᱪᱤ ᱦᱚᱸ ᱵᱟᱝ ᱟᱹᱜᱩ ᱠᱟᱱᱟ᱾ ᱴᱩᱠᱩᱡ᱾ ᱱᱚᱜᱼᱚᱭ ᱢᱟᱹᱨᱤᱪ, ᱱᱚᱜᱼᱚᱭ ᱵᱤᱞᱤ, ᱟᱴᱴᱤ ᱵᱤᱞᱤ, ᱪᱟᱣᱞᱮ ᱱᱚᱜᱼᱚᱭ 7 ᱠᱮᱡᱤ᱾ ᱤᱧᱟᱹᱜ ᱫᱚ ᱜᱳᱞᱟᱯᱟᱜ ᱠᱟᱱ ᱛᱤᱧᱟᱹ, ᱟᱢ ᱫᱚ ᱱᱚᱣᱟᱴᱟᱜ ᱢᱟᱪᱷᱟ ᱵᱮᱱᱟᱣ ᱠᱟᱱᱟ, ᱤᱧᱟᱹᱜ ᱫᱚ ᱱᱚᱣᱟᱴᱟᱜ ᱠᱟᱱ ᱛᱤᱧᱟᱹ᱾ ᱱᱚᱜᱼᱚᱭ ᱡᱚᱢᱟᱜ 50 ᱴᱟᱠᱟ᱾ ᱱᱚᱜᱼᱚᱭ ᱠᱚᱵᱤ ᱟᱨ ᱴᱟᱢᱟᱴᱚᱨ ᱱᱚᱣᱟ ᱨᱮ ᱢᱮᱱᱟᱜᱼᱟ᱾ 50 ᱴᱟᱠᱟ ᱱᱚᱣᱟ ᱡᱚᱢᱟᱜ᱾ ᱟᱨ ᱱᱚᱣᱟ ᱨᱮ ᱟᱭᱢᱟ ᱥᱚᱭᱫᱟ ᱢᱮᱱᱟᱜᱼᱟ᱾ ᱦᱮᱸ᱾ ᱱᱚᱜᱼᱚᱭ ᱜᱤᱞᱟᱹᱥ ᱵᱟᱹᱧ ᱡᱚᱜ ᱛᱟᱦᱮᱱᱟ᱾ ᱱᱚᱣᱟ ᱜᱤᱞᱟᱹᱥ, ᱵᱚᱛᱚᱞ ᱜᱤᱧ ᱜᱤᱞᱟᱹᱥ ᱟᱯᱮ ᱠᱟᱱᱟ᱾ ᱟᱨ ᱵᱩᱞᱩᱝ, ᱢᱚᱥᱞᱟ ᱠᱚ, ᱥᱩᱱᱩᱢ, ᱫᱟᱹᱞ, ᱨᱟᱹᱥᱩᱱ, ᱯᱮᱸᱭᱟᱡᱽ, ᱟᱨ ᱟᱹᱞᱩ᱾ ᱟᱹᱞᱩ, ᱟᱨ ᱢᱚᱥᱞᱟ᱾ ᱡᱤᱨᱟᱹ ᱜᱩᱸᱰᱟᱹ᱾ ᱛᱚᱵᱮ ᱜᱟᱛᱮ ᱠᱚ, ᱢᱟ ᱟᱱᱫᱟᱡᱽ ᱛᱟᱵᱚᱱ ᱯᱮ, ᱱᱚᱜᱼᱚᱭ ᱡᱷᱚᱞᱟ ᱠᱚ᱾ ᱟᱨ ᱱᱚᱜᱼᱚᱭ ᱯᱟᱹᱴᱭᱟᱹ ᱢᱤᱫᱴᱮᱡ ᱵᱚᱱ ᱫᱩᱲᱩᱵ ᱠᱟᱱ᱾ ᱟᱨ ᱛᱚᱵᱮ ᱧᱮᱞ ᱠᱮᱫᱟ ᱯᱮ ᱥᱟᱱᱟᱢ ᱥᱟᱢᱟᱱ᱾ ᱟᱯᱮ ᱠᱚᱢᱮᱱᱴ ᱨᱮ ᱞᱟᱹᱭ ᱛᱟᱵᱚᱱ ᱯᱮ, ᱱᱚᱣᱟ ᱠᱚ ᱡᱚᱛᱚ ᱢᱤᱞᱟᱹᱣ ᱠᱟᱛᱮ ᱛᱤᱱᱟᱹᱜ ᱫᱟᱢ, ᱛᱤᱱᱟᱹᱜ ᱠᱷᱚᱨᱪᱟ ᱞᱟᱜᱟᱣᱟᱫ ᱞᱤᱧᱟ, ᱴᱷᱤᱠ ᱜᱮᱭᱟ? ᱟᱫᱚ ᱟᱯᱮᱭᱟᱜ ᱢᱮᱱ ᱨᱮ ᱛᱤᱱᱟᱹᱜ ᱦᱩᱭᱩᱜᱼᱟ, ᱛᱤᱱᱟᱹᱜ ᱜᱟᱱ ᱟᱱᱫᱟᱡᱽ ᱯᱮ, ᱢᱤᱫ ᱜᱷᱟᱹᱲᱤᱡ 2 ᱥᱮᱠᱮᱱᱰ ᱨᱮᱭᱟᱜ ᱴᱟᱭᱤᱢ ᱤᱧ ᱮᱢᱟ ᱯᱮ ᱠᱟᱱᱟ, ᱦᱩᱫᱤᱥ ᱵᱟᱲᱟ ᱯᱮ ᱛᱤᱱᱟᱹᱜ ᱟᱪᱪᱷᱟ ᱥᱟᱢᱟᱱ ᱢᱮᱱᱟᱜᱼᱟ ᱟᱨ ᱱᱚᱣᱟ ᱠᱚ ᱥᱟᱱᱟᱢ ᱥᱟᱢᱟᱱᱤᱧ ᱩᱫᱩᱜ ᱟᱯᱮᱭᱟ ᱟᱨ ᱱᱚᱣᱟ ᱨᱮᱭᱟᱜ ᱫᱟᱢ ᱛᱤᱱᱟᱹᱜ ᱜᱟᱱ ᱦᱩᱭᱩᱜᱼᱟ᱾ ᱟᱨ ᱱᱩᱭ ᱟᱨ ᱵᱚᱱᱰᱟ ᱡᱚᱢ ᱡᱚᱢ ᱜᱮᱢ ᱥᱟᱨᱮᱡ ᱠᱟᱱᱟ᱾ ᱟᱫᱚ ᱤᱧ ᱫᱚ ᱪᱤᱞᱤ ᱤᱭᱟᱹᱜ ᱠᱟᱱᱟ? ᱟᱫᱚ ᱛᱚᱵᱮ ᱜᱟᱛᱮ ᱠᱚ, ᱪᱟᱦᱮ ᱯᱮ ᱞᱟᱹᱭ ᱫᱟᱲᱮᱭᱟᱜ ᱠᱟᱱ ᱟᱨ ᱵᱟᱯᱮ ᱞᱟᱹᱭ ᱫᱟᱲᱮᱭᱟᱜ ᱠᱟᱱ, ᱴᱷᱤᱠ ᱜᱮᱭᱟ? ᱛᱚᱵᱮ ᱱᱚᱣᱟ ᱥᱟᱱᱟᱢ ᱥᱟᱢᱟᱱ ᱨᱮᱭᱟᱜ ᱫᱟᱢ ᱦᱩᱭᱱᱟ 3000 ᱴᱟᱠᱟ᱾ ᱴᱷᱤᱠ ᱜᱮᱭᱟ? ᱢᱤᱫ ᱫᱤᱱ ᱨᱮᱭᱟᱜ ᱥᱚᱭᱫᱟ ᱟᱹᱞᱤᱧ ᱞᱤᱧ ᱥᱚᱭᱫᱟᱭᱮᱱᱟ 3000 ᱴᱟᱠᱟ᱾ ᱪᱮᱫ ᱜᱮ ᱥᱟᱢᱟᱱ ᱟᱹᱞᱤᱧ ᱵᱟᱹᱞᱤᱧ ᱟᱹᱜᱩ ᱟᱠᱟᱫ ᱛᱟᱦᱮᱱᱟ᱾ ᱵᱟᱝ ᱫᱚ ᱛᱷᱟᱹᱨᱤ ᱠᱟᱱ, ᱵᱟᱝ ᱫᱚ ᱵᱟᱹᱴᱤ ᱠᱟᱱ, ᱵᱟᱝ ᱫᱚ ᱰᱮᱠᱪᱤ ᱠᱟᱱ, ᱪᱮᱫ ᱦᱚᱸ ᱵᱟᱝ, ᱴᱷᱤᱠ ᱜᱮᱭᱟ? ᱟᱫᱚ ᱥᱟᱱᱟᱢ ᱥᱟᱢᱟᱱ ᱟᱹᱞᱤᱧ ᱦᱟᱛᱟᱣ ᱮᱱ ᱛᱟᱹᱞᱤᱧᱟ ᱟᱨ ᱯᱚᱭᱥᱟ ᱥᱟᱶᱛᱮ ᱛᱟᱦᱮᱸ ᱠᱟᱱ ᱤᱭᱟᱹ ᱛᱮᱞᱤᱧ ᱦᱟᱛᱟᱣ ᱠᱮᱫᱟ ᱥᱟᱱᱟᱢ ᱥᱟᱢᱟᱱ᱾ ᱟᱨ ᱢᱮᱛᱟᱞᱤᱧ ᱠᱟᱱ ᱛᱟᱦᱮᱸᱫ ᱜᱮᱭᱟ ᱠᱚ, "ᱯᱚᱭᱥᱟ ᱢᱮᱱᱟᱜ ᱛᱟᱵᱮᱱᱟ ᱥᱮ ᱵᱟᱝ?" ᱟᱫᱚ ᱢᱮᱛᱟ ᱠᱚ ᱪᱮᱫ ᱮᱢ ᱮᱲᱮ ᱠᱚᱣᱟ᱾ ᱟᱫᱚ ᱛᱟᱦᱮᱸ ᱠᱟᱱ ᱛᱟᱹᱞᱤᱧ ᱤᱭᱟᱹ ᱛᱮᱞᱤᱧ ᱦᱟᱛᱟᱣ ᱠᱮᱫᱟ᱾ ᱟᱨ ᱛᱮᱦᱮᱧ ᱠᱷᱚᱱ ᱫᱚ ᱠᱟᱹᱢᱤ ᱫᱚ ᱵᱟᱹᱞᱤᱧ ᱮᱦᱚᱵ ᱮᱫᱟ, ᱠᱟᱹᱢᱤ ᱫᱚ ᱜᱟᱯᱟ ᱠᱷᱚᱱ ᱦᱟᱸᱜ ᱮᱦᱚᱵ ᱦᱩᱭᱩᱜᱼᱟ, ᱴᱷᱤᱠ ᱜᱮᱭᱟ? ᱛᱚᱵᱮ ᱜᱟᱛᱮ ᱠᱚ, ᱛᱮᱦᱮᱧᱟᱜ ᱵᱞᱚᱜ ᱫᱚ ᱱᱚᱝᱠᱟ ᱜᱮ᱾ ᱛᱚ ᱵᱞᱚᱜ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱵᱞᱚᱜ ᱯᱮ ᱠᱩᱥᱤᱭᱟᱜ ᱠᱟᱱᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱛᱟᱵᱚᱱ ᱯᱮ, ᱫᱩᱞᱟᱹᱲ ᱢᱟᱪᱷᱟ ᱞᱟᱭᱤᱠ ᱟᱨ ᱠᱚᱢᱮᱱᱴ ᱮᱢᱚᱜ ᱛᱟᱵᱚᱱ ᱯᱮ᱾ ᱟᱨ ᱫᱤᱱᱟᱹᱢ ᱫᱤᱱ ᱨᱮᱭᱟᱜ ᱵᱞᱚᱜ ᱧᱮᱞ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱚᱠᱚᱭ ᱠᱚ ᱱᱟᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱝᱠᱟ ᱜᱮ᱾ ᱟᱭᱢᱟ ᱥᱟᱨᱦᱟᱣ ᱡᱚᱛᱚ ᱠᱚ᱾ ᱵᱟᱭ᱾